ᱡᱚᱦᱟᱨ ᱜᱮ, ᱤᱧᱟᱹᱜ ᱧᱩᱛᱩᱢ ᱵᱤᱠᱟᱥ ᱢᱩᱨᱢᱩ, ᱚᱲᱟᱜ ᱫᱚᱠᱠᱷᱤᱱ ᱠᱚᱨᱠᱟᱭ᱾ ᱤᱧ ᱠᱚᱨᱳᱱᱟ ᱠᱷᱚᱱᱟᱜ ᱡᱟᱛᱮ ᱥᱟᱺᱜᱤᱧ ᱨᱮᱵᱚ ᱛᱟᱦᱮᱱ ᱢᱟ, ᱚᱱᱟ ᱞᱤᱭᱮ ᱢᱤᱫ ᱵᱟᱨ ᱠᱟᱛᱷᱟᱧ ᱞᱟᱹᱭᱟ᱾ ᱡᱚᱢ ᱞᱟᱦᱟᱨᱮ ᱥᱟᱵᱚᱱ ᱛᱮ ᱡᱟᱛᱮ ᱵᱷᱟᱹᱜᱤ ᱞᱮᱠᱟ ᱛᱤ ᱵᱚᱱ ᱟᱹᱨᱩᱵᱚᱜ ᱢᱟ᱾ ᱡᱟᱦᱟᱸᱭ ᱡᱩᱫᱤ ᱱᱟᱢᱟᱞ ᱫᱤᱥᱚᱢ ᱠᱷᱚᱱᱟᱜ ᱠᱟᱹᱢᱤ ᱠᱷᱚᱱᱟᱜ ᱦᱤᱡᱩᱜ ᱢᱟᱭ, ᱩᱱᱤ ᱵᱚᱱ ᱞᱟᱹᱭᱟ ᱡᱮ ᱟᱢ ᱦᱚᱥᱯᱤᱴᱟᱞ ᱪᱟᱞᱟᱣ ᱠᱟᱛᱮ ᱪᱤᱠᱤᱛᱥᱟ ᱦᱤᱡᱩᱜ ᱢᱮ᱾ ᱟᱨ ᱡᱟᱦᱟᱸᱭ ᱡᱩᱫᱤ ᱵᱟᱵᱚ ᱪᱤᱱᱦᱟᱹᱣᱮᱭᱟ, ᱩᱱᱤ ᱡᱩᱫᱤ ᱟᱵᱚᱣᱟᱜ ᱥᱩᱨ ᱦᱤᱡᱩᱜ ᱢᱟ, ᱟᱵᱚ ᱥᱟᱺᱜᱤᱧ ᱨᱮ ᱪᱟᱞᱟᱜ ᱟᱵᱚ᱾ ᱟᱨ ᱡᱟᱦᱟᱸᱭ ᱡᱩᱫᱤ ᱠᱟᱥᱤ ᱢᱟᱭ, ᱨᱩᱢᱟᱹᱞ ᱪᱟᱯᱟ ᱛᱮ ᱢᱚᱪᱟᱨᱮ ᱠᱷᱩᱜᱚᱜ ᱢᱟᱭ᱾ ᱟᱨ ᱤᱧ ᱞᱮᱠᱟᱱ ᱡᱟᱛᱮ ᱦᱩᱰᱤᱧ ᱦᱩᱰᱤᱧ ᱜᱤᱫᱽᱨᱟᱹ ᱠᱚ ᱡᱟᱛᱮ ᱚᱲᱟᱜ ᱠᱷᱚᱱᱟᱜ ᱵᱟᱠᱚ ᱩᱰᱩᱠᱚᱜ ᱢᱟ, ᱟᱨ ᱵᱟᱵᱟ ᱢᱟ ᱡᱟᱦᱟᱸ ᱫᱚᱨᱠᱟᱨ ᱞᱮᱠᱷᱟᱱ ᱡᱟᱛᱮ ᱫᱚᱨᱠᱟᱨ ᱞᱟᱹᱜᱤᱫ ᱡᱟᱛᱮ ᱪᱟᱜ ᱢᱟᱠᱚ, ᱮᱢᱱᱤ ᱮᱢᱱᱤ ᱡᱟᱛᱮ ᱵᱟᱵᱚ ᱪᱟᱞᱟᱜ ᱢᱟ᱾ ᱟᱨ ᱚᱲᱟᱜ ᱨᱮ ᱡᱟᱛᱮ ᱱᱤᱭᱟᱹ ᱠᱚᱴᱟ ᱫᱤᱱ ᱵᱚ ᱠᱷᱮᱞᱟ, ᱱᱚᱣᱟ ᱵᱷᱟᱭᱨᱟᱥ ᱪᱟᱵᱟ ᱞᱮᱠᱷᱟᱱ ᱟᱵᱚ ᱛᱟᱨᱯᱚᱨᱮ ᱵᱚᱱ ᱠᱷᱮᱞᱟ᱾ ᱢᱟ ᱮᱱᱠᱷᱟᱱ ᱡᱚᱦᱟᱨ᱾